ᱥᱟᱱᱟᱢ ᱠᱚ ᱡᱚᱦᱟᱨ ᱜᱮ᱾ ᱟᱨ ᱱᱤᱛᱚᱜ ᱵᱚᱱ ᱧᱮᱞ ᱮᱫᱟ ᱮᱥᱴᱤ ᱴᱤᱵᱷᱤ ᱥᱟᱱᱛᱟᱞᱤ ᱠᱷᱚᱵᱚᱨ, ᱟᱨ ᱥᱟᱶᱨᱮ ᱢᱤᱱᱟᱹᱧᱟ ᱤᱧ ᱜᱮ ᱥᱚᱢᱵᱷᱩ ᱠᱤᱥᱠᱩ᱾ ᱟᱨ ᱱᱤᱛ ᱱᱟᱦᱟᱜ ᱡᱟᱦᱟᱸ ᱡᱟᱭᱜᱟ ᱨᱮᱵᱚᱱ ᱛᱤᱸᱜᱩ ᱟᱠᱟᱱᱟ, ᱥᱮ ᱟᱵᱚ ᱥᱟᱶᱛᱮ ᱡᱟᱦᱟᱸ ᱯᱮᱲᱟ ᱢᱮᱱᱟᱭᱟ, ᱧᱮᱞ ᱴᱷᱤᱠ ᱠᱟᱱᱟ ᱵᱚᱱ, ᱡᱟᱦᱟᱸ ᱫᱚ ᱥᱟᱹᱨᱟᱹᱭᱟ ᱯᱨᱚᱠᱷᱚᱸᱰ ᱟᱹᱨᱤᱪᱟᱹᱞᱤ ᱥᱩᱥᱟᱹᱨ ᱥᱚᱢᱤᱛᱤ ᱨᱮᱱ ᱡᱟᱦᱟᱸ ᱫᱚ ᱢᱟᱹᱡᱷᱤ ᱵᱟᱵᱟᱭ ᱠᱟᱱ ᱛᱟᱵᱚᱱᱟ᱾ ᱟᱨ ᱛᱮᱦᱮᱧ ᱱᱟᱦᱟᱜ ᱢᱤᱫᱴᱟᱝ ᱠᱩᱫᱵᱩᱴᱟᱹ ᱨᱮᱵᱚᱱ ᱧᱟᱯᱟᱢ ᱠᱟᱫᱮᱭᱟ, ᱡᱟᱦᱟᱸ ᱫᱚ ᱡᱷᱟᱲᱠᱷᱚᱸᱰ ᱢᱳᱲ ᱠᱚ ᱢᱮᱛᱟᱜᱼᱟ, ᱚᱸᱰᱮ ᱜᱮᱵᱚᱱ ᱧᱟᱯᱟᱢ ᱠᱟᱱᱟ᱾ ᱟᱨ ᱛᱮᱦᱮᱧ ᱱᱩᱭ ᱥᱟᱶ ᱜᱮ ᱵᱤᱥᱮᱥ ᱵᱚᱱ ᱪᱟᱨᱪᱟᱭᱟ, ᱟᱹᱠᱷᱤᱨ ᱪᱮᱫᱟᱜ ᱱᱚᱣᱟ ᱫᱟᱨᱮ ᱵᱩᱴᱟᱹ ᱨᱮ ᱛᱮᱦᱮᱧ ᱢᱟᱹᱡᱷᱤ ᱵᱟᱵᱟ ᱱᱚᱰᱮ ᱥᱮᱴᱮᱨ ᱠᱟᱱᱟ᱾ ᱟᱨ ᱟᱵᱚ ᱛᱟᱭᱚᱢ ᱨᱮ ᱡᱟᱦᱟᱸ ᱯᱷᱳᱨ ᱦᱩᱭᱞᱟᱨ ᱠᱚ ᱞᱟᱜᱟᱣ ᱠᱟᱱᱟ, ᱵᱟᱭᱤᱠ ᱠᱚ ᱞᱟᱜᱟᱣ ᱠᱟᱱᱟ, ᱱᱚᱣᱟ ᱠᱷᱚᱱ ᱢᱟᱲᱟᱝ ᱨᱮ ᱟᱹᱰᱤ ᱜᱟᱫᱮᱞ ᱦᱚᱲ ᱠᱚ ᱛᱟᱦᱮᱸ ᱠᱟᱱᱟ᱾ ᱫᱮᱞᱟ ᱛᱮᱦᱮᱧ ᱚᱱᱟ ᱠᱚ ᱤᱫᱤ ᱠᱟᱛᱮ ᱜᱮ ᱛᱮᱦᱮᱧ ᱱᱩᱭ ᱢᱟᱹᱡᱷᱤ ᱵᱟᱵᱟ ᱥᱟᱶ ᱵᱚᱱ ᱜᱟᱞᱢᱟᱨᱟᱜᱼᱟ᱾ ᱟᱨ ᱡᱚᱛᱚ ᱠᱷᱚᱱ ᱢᱟᱲᱟᱝ ᱨᱮ ᱢᱟᱹᱡᱷᱤ ᱵᱟᱵᱟ, ᱟᱞᱮ ᱥᱮᱫ ᱠᱷᱚᱱ ᱥᱟᱹᱜᱩᱱ ᱟᱛᱟᱝ ᱫᱟᱨᱟᱢ ᱡᱚᱦᱟᱨ ᱢᱮᱱᱟᱜᱼᱟ᱾ ᱱᱚᱣᱟ ᱢᱟᱭᱤᱠ ᱥᱟᱵ ᱛᱟᱞᱟᱝ ᱢᱮ᱾ ᱡᱚᱦᱟᱨ᱾ ᱮᱥᱴᱤ ᱡᱩᱢᱤᱫ ᱨᱮᱱ ᱤᱧ ᱥᱟᱹᱨᱟᱹᱭᱟ ᱯᱨᱚᱠᱷᱚᱸᱰ ᱢᱟᱹᱡᱷᱤ ᱵᱟᱵᱟ ᱥᱮᱫ ᱠᱷᱚᱱ ᱟᱢ ᱡᱚᱦᱟᱨ᱾ ᱟᱨ ᱛᱮᱦᱮᱧ ᱱᱟᱦᱟᱜ ᱢᱟᱹᱡᱷᱤ ᱵᱟᱵᱟ, ᱠᱩᱠᱞᱤ ᱱᱚᱣᱟ ᱜᱮ ᱛᱟᱦᱮᱱᱟ ᱟᱞᱮ ᱯᱟᱦᱴᱟ ᱥᱮᱱ ᱠᱷᱚᱱ᱾ ᱛᱮᱦᱮᱧ ᱱᱟᱦᱟᱜ ᱢᱤᱫᱴᱟᱝ ᱠᱩᱫᱵᱩᱴᱟᱹ ᱨᱮ ᱟᱹᱰᱤ ᱜᱟᱫᱮᱞ ᱦᱚᱲ ᱯᱮ ᱫᱩᱲᱩᱵ ᱞᱮᱱᱟ, ᱪᱮᱫ ᱠᱚ ᱵᱤᱥᱚᱭ ᱤᱫᱤ ᱠᱟᱛᱮ ᱯᱮ ᱫᱩᱲᱩᱵ ᱞᱮᱱᱟ ᱱᱚᱣᱟ ᱱᱟᱦᱟᱜ? ᱱᱚᱰᱮ ᱫᱚ ᱛᱮᱦᱮᱧ ᱫᱚ ᱯᱩᱨᱟᱹ ᱥᱟᱹᱨᱟᱹᱭᱟ ᱯᱨᱚᱠᱷᱚᱸᱰ ᱨᱮᱱ ᱟᱨ ᱠᱷᱩᱫᱟᱹ ᱨᱮᱱ ᱛᱤᱱᱟᱹᱜ ᱟᱹᱨᱤᱪᱟᱹᱞᱤ ᱥᱩᱥᱟᱹᱨ ᱥᱚᱢᱤᱛᱤ ᱨᱮᱱ ᱠᱷᱩᱫᱟᱹ ᱨᱮᱱ ᱛᱤᱱᱟᱹᱜ ᱪᱟᱞᱟᱣ ᱵᱟᱱᱟᱣ ᱠᱚ ᱡᱚᱛᱚ ᱠᱚᱜᱮ ᱫᱩ ᱫᱮᱞᱟᱣ ᱟᱠᱟᱫ ᱠᱚ ᱛᱟᱦᱮᱸᱜᱼᱟ ᱱᱚᱰᱮ᱾ ᱟᱨ ᱫᱩ ᱫᱮᱞᱟ ᱨᱮᱭᱟᱜ ᱠᱟᱨᱚᱱ ᱫᱚ ᱛᱟᱦᱮᱸ ᱠᱟᱱᱟ ᱵᱚᱞᱮ ᱟᱹᱨᱤᱪᱟᱹᱞᱤ ᱥᱩᱥᱟᱹᱨ ᱥᱚᱢᱤᱛᱤ ᱦᱩᱫᱟᱹ ᱚᱠᱟ ᱫᱚ ᱱᱚᱴᱤ ᱦᱩᱫᱟᱹ, ᱚᱱᱟ ᱛᱮᱦᱮᱧ ᱫᱚ ᱵᱷᱟᱝ ᱦᱩᱭᱱᱟ᱾ ᱟᱨ ᱵᱷᱟᱝ ᱦᱩᱭ ᱠᱟᱛᱮ ᱱᱟᱣᱟ ᱠᱟᱨᱡᱽᱵᱟᱦᱚᱠ ᱢᱟᱹᱡᱷᱤ ᱦᱚᱸ ᱪᱩᱱᱟᱹᱣ ᱦᱩᱭᱱᱟ᱾ ᱟᱫᱚ ᱩᱱᱤᱭᱟᱜ ᱫᱮᱠᱷ ᱨᱮᱠᱷ ᱨᱮᱜᱮ ᱱᱤᱛᱚᱜ ᱫᱚ ᱟᱨᱦᱚᱸ ᱱᱚᱣᱟ ᱱᱟᱣᱟ ᱥᱚᱝᱜᱚᱴᱷᱚᱱ ᱦᱟᱸᱜ ᱛᱮᱭᱟᱨᱚᱜᱼᱟ᱾ ᱟᱨ ᱩᱱᱤ ᱩᱯᱚᱥᱛᱷᱤᱛᱤ ᱨᱮᱜᱮ, ᱩᱱᱤ ᱛᱮᱦᱮᱧ ᱱᱚᱰᱮᱱᱟᱜ ᱩᱯᱚᱥᱛᱷᱤᱛᱤ ᱨᱮᱜᱮ ᱚᱱᱟ ᱫᱤᱱ ᱦᱚᱸ ᱴᱷᱤᱠᱟᱹᱱ ᱴᱷᱤᱠ ᱠᱟᱱᱟ, 17 ᱢᱟᱭ 2026᱾ ᱟᱨ ᱠᱩᱠᱞᱤ ᱱᱟᱦᱟᱜ ᱱᱚᱣᱟ ᱦᱩᱭᱩᱜ ᱠᱟᱱᱟ, ᱡᱮᱞᱮᱠᱟᱢ ᱞᱟᱹᱭ ᱠᱮᱫ ᱛᱟᱞᱟᱝᱟ, ᱱᱚᱰᱮ ᱱᱟᱦᱟᱜ ᱡᱟᱦᱟᱸ ᱟᱹᱨᱤᱪᱟᱹᱞᱤ ᱥᱩᱥᱟᱹᱨ ᱥᱚᱢᱤᱛᱤ ᱡᱟᱦᱟᱸ ᱢᱤᱫᱴᱮᱡ ᱥᱚᱝᱜᱚᱴᱷᱚᱱ ᱛᱟᱦᱮᱸ ᱞᱮᱱᱟ, ᱚᱱᱟ ᱱᱟᱦᱟᱜ ᱯᱮ ᱵᱷᱟᱝ ᱠᱮᱜᱼᱟ᱾ ᱟᱨ ᱪᱮᱫ ᱱᱟᱦᱟᱜ ᱱᱚᱝᱠᱟ ᱚᱱᱟᱨᱮ ᱮᱴᱠᱮᱴᱚᱬᱮ ᱯᱟᱲᱟᱣᱱᱟ ᱥᱮ ᱪᱮᱫ ᱱᱚᱝᱠᱟᱱᱟᱜ ᱪᱮᱠᱟᱭᱮᱱ ᱛᱮ ᱵᱚᱞᱮ ᱚᱱᱟ ᱵᱷᱟᱝ ᱦᱩᱭᱱᱟ, ᱱᱚᱣᱟ ᱱᱟᱦᱟᱜ ᱠᱟᱹᱴᱤᱡ ᱵᱟᱲᱟᱭ ᱥᱟᱱᱟ᱾ ᱵᱷᱟᱝ ᱦᱩᱭᱩᱜ ᱨᱮᱭᱟᱜ ᱟᱭᱢᱟ ᱠᱟᱨᱚᱱ ᱢᱮᱱᱟᱜᱼᱟ᱾ ᱡᱮᱭᱥᱮ ᱤᱧ ᱢᱟᱹᱡᱷᱤ ᱱᱚᱣᱟ ᱟᱹᱨᱤᱪᱟᱹᱞᱤ ᱥᱩᱥᱟᱹᱨ ᱥᱚᱢᱤᱛᱤ ᱨᱮ ᱛᱟᱦᱮᱸ ᱠᱟᱛᱮ ᱟᱹᱰᱤ ᱟᱸᱴᱤᱧ ᱠᱩᱨᱩᱢᱩᱴᱩ ᱞᱮᱫ ᱜᱮᱭᱟ ᱥᱩᱫᱷᱟᱹᱨ ᱞᱟᱹᱜᱤᱫ ᱵᱚᱞᱮ᱾ ᱢᱮᱱᱠᱷᱟᱱ ᱱᱩᱠᱩ ᱛᱤᱱᱟᱹᱜ ᱢᱟᱢᱞᱮ ᱡᱮ ᱦᱩᱫᱟᱹ ᱨᱮᱱ ᱦᱚᱲ ᱠᱚ ᱛᱟᱦᱮᱸ ᱠᱟᱱᱟ, ᱢᱤᱫ ᱫᱷᱟᱣ ᱦᱚᱸ ᱵᱮᱴᱷᱚᱠᱤᱧ ᱦᱚᱦᱚ, ᱢᱟᱱᱮ ᱡᱮ ᱯᱨᱚᱠᱷᱚᱸᱰ ᱨᱮ ᱵᱮᱴᱷᱚᱠᱤᱧ ᱦᱚᱦᱚᱭᱟ, ᱢᱤᱫ ᱫᱷᱟᱣ ᱦᱚᱸ ᱡᱚᱛᱚ ᱵᱟᱠᱚ ᱫᱩᱯᱲᱩᱵ ᱞᱮᱱ ᱛᱟᱞᱮᱭᱟ, ᱵᱟᱠᱚ ᱥᱮᱱᱚᱜ᱾ ᱟᱫᱚ ᱚᱱᱮ ᱚᱱᱠᱟᱛᱮ ᱵᱚᱞᱮ ᱥᱚᱢᱟᱡᱽ ᱥᱩᱫᱷᱟᱹᱨ ᱫᱚ ᱟᱹᱠᱷᱤᱨ ᱫᱚ ᱤᱧ ᱢᱚᱛᱚ ᱫᱚ ᱵᱟᱝ ᱦᱩᱭᱩᱜᱼᱟ᱾ ᱡᱚᱛᱚ ᱵᱟᱠᱚ ᱜᱚᱲᱚᱜ ᱦᱟᱹᱵᱤᱡ ᱛᱮᱫᱚ ᱵᱟᱝ ᱥᱚᱢᱵᱷᱚᱵ ᱵᱟᱹᱱᱩᱜᱼᱟ᱾ ᱚᱱᱟ ᱞᱮᱠᱟᱛᱮ ᱤᱧ ᱟᱹᱰᱤ ᱟᱸᱴ ᱵᱷᱟᱨᱤᱧ ᱟᱹᱭᱠᱟᱹᱣ ᱠᱮᱫᱟ, ᱟᱹᱰᱤ ᱦᱟᱢᱟᱞᱤᱧ ᱟᱹᱭᱠᱟᱹᱣ ᱠᱮᱫᱟ᱾ ᱚᱱᱟ ᱞᱮᱠᱟᱛᱮ ᱛᱮᱦᱮᱧ ᱫᱚ ᱱᱚᱣᱟ ᱢᱟᱹᱡᱷᱤ ᱯᱚᱫᱽ ᱠᱷᱚᱱ ᱡᱤᱢᱟᱹ᱾ ᱮᱠᱟᱞ, ᱮᱠᱟᱞ᱾ ᱢᱤᱫᱴᱟᱝ ᱠᱩᱠᱞᱤ ᱱᱟᱦᱟᱜ ᱱᱤᱛᱚᱜ ᱫᱤᱥᱚᱢ ᱦᱚᱲᱟᱜ, ᱥᱟᱱᱟᱢ ᱦᱚᱲᱟᱜ ᱜᱮ ᱱᱚᱣᱟ ᱱᱟᱦᱟᱜ ᱠᱩᱠᱞᱤ ᱠᱚ ᱫᱚᱦᱚᱭᱟ, ᱟᱨ ᱡᱟᱦᱟᱸ ᱫᱚ ᱱᱟᱦᱟᱜ ᱥᱟᱹᱨᱟᱹᱭᱟ ᱯᱨᱚᱠᱷᱚᱸᱰ ᱨᱮ ᱡᱟᱦᱟᱸ ᱫᱚ ᱟᱵᱚ ᱵᱚᱱ ᱵᱟᱲᱟᱭ ᱠᱟᱱ ᱛᱟᱦᱮᱱ ᱜᱮᱭᱟ, ᱥᱟᱱᱛᱟᱲ ᱥᱚᱢᱟᱡᱽ ᱟᱹᱨᱤᱪᱟᱹᱞᱤ ᱥᱩᱥᱟᱹᱨ ᱥᱚᱢᱤᱛᱤ, ᱟᱹᱰᱤ ᱱᱟᱯᱟᱭ ᱜᱮ ᱠᱟᱹᱢᱤ ᱦᱚᱨᱟ ᱠᱚ ᱪᱟᱞᱟᱜ ᱠᱟᱱ ᱛᱟᱦᱮᱱᱟ᱾ ᱢᱮᱱᱠᱷᱟᱱ ᱟᱪᱟᱱᱟᱠ ᱜᱮ ᱱᱚᱣᱟ 2026 ᱥᱟᱞ ᱨᱮ ᱥᱟᱱᱟᱢ ᱯᱚᱨᱚᱵᱽ ᱯᱚᱨᱵᱟᱥ ᱦᱚᱸ ᱧᱮᱞ ᱮᱱᱟ, ᱴᱷᱤᱠ ᱱᱟᱯᱟᱭ ᱜᱮ ᱛᱟᱵ ᱮᱱᱟ᱾ ᱢᱮᱱᱠᱷᱟᱱ ᱮᱱᱛᱮ ᱨᱮᱦᱚᱸ ᱱᱚᱣᱟ ᱵᱷᱟᱝ ᱨᱮᱭᱟᱜ ᱠᱟᱛᱷᱟ, ᱱᱚᱣᱟ ᱢᱟ ᱱᱟᱦᱟᱜ ᱟᱹᱰᱤ ᱡᱷᱟᱹᱞ ᱨᱮᱭᱟᱜ ᱠᱟᱛᱷᱟ ᱠᱟᱱᱟ᱾ ᱛᱚᱵᱮ ᱠᱷᱟᱱ ᱱᱚᱰᱮ ᱱᱟᱦᱟᱜ ᱟᱯᱮ ᱡᱟᱦᱟᱸ ᱛᱤᱱᱟᱹᱜ ᱜᱮ ᱦᱩᱫᱟᱹᱣᱟᱱ ᱦᱚᱲ ᱯᱮ ᱛᱟᱦᱮᱸ ᱞᱮᱱᱟ, ᱛᱮᱦᱮᱧ ᱢᱟ ᱠᱟᱹᱭ ᱱᱟ ᱠᱟᱹᱭ ᱟᱢ ᱛᱟᱭᱚᱢ ᱨᱮ ᱟᱭᱢᱟ ᱠᱚ ᱛᱟᱦᱮᱸ ᱠᱟᱱᱟ, ᱡᱮᱞᱮᱠᱟ ᱯᱟᱨᱟᱱᱤᱠ, ᱜᱚᱰᱮᱛ, ᱵᱷᱚᱜᱽᱫᱚ, ᱞᱟᱥᱮᱨ ᱛᱟᱞ, ᱱᱩᱠᱩ ᱠᱚᱠᱚ ᱛᱟᱦᱮᱸ ᱞᱮᱱᱟ ᱟᱭᱢᱟ ᱜᱟᱱ ᱜᱮ᱾ ᱛᱚᱵᱮ ᱠᱷᱟᱱ ᱱᱚᱣᱟ ᱱᱟᱦᱟᱜ ᱡᱟᱦᱟᱸ ᱫᱚ ᱵᱷᱟᱝ ᱠᱮᱫᱟ ᱯᱮ ᱛᱮᱦᱮᱧ ᱱᱟᱦᱟᱜ ᱱᱚᱣᱟ ᱠᱚᱢᱤᱴᱤ, ᱛᱮᱦᱮᱧ ᱱᱚᱰᱮ ᱞᱮᱠᱷᱟ ᱥᱩᱢᱩᱝ ᱦᱚᱲ ᱜᱮᱠᱚ ᱛᱟᱦᱮᱸ ᱞᱮᱱᱟ᱾ ᱪᱮᱫ ᱱᱚᱣᱟ ᱠᱚᱢᱤᱴᱤ ᱥᱮ ᱱᱚᱣᱟ ᱥᱟᱹᱨᱟᱹᱭᱟ ᱯᱨᱚᱠᱷᱚᱸᱰ ᱨᱮ ᱡᱟᱦᱟᱸ ᱱᱚᱣᱟ ᱠᱚᱢᱤᱴᱤ ᱢᱮᱱᱟᱜ ᱫᱚ, ᱪᱮᱫ ᱱᱤᱱᱟᱹᱜ ᱜᱟᱱ ᱜᱮᱭᱟ ᱠᱚ ᱚᱸᱰᱮᱱ ᱠᱚ ᱦᱚᱲ ᱠᱚᱫᱚ? ᱵᱟᱝ, ᱡᱟᱣᱜᱮ ᱵᱚᱞᱮ ᱱᱚᱝᱠᱟ ᱛᱤᱱᱟᱹᱜ ᱫᱚᱢ ᱵᱮᱴᱷᱚᱠ ᱦᱩᱭ ᱦᱚᱦᱚ ᱠᱟᱱᱟ, ᱱᱚᱝᱠᱟ ᱜᱮ ᱵᱚᱞᱮ ᱨᱮᱭᱟᱛ ᱦᱚᱸ ᱵᱟᱠᱚ ᱡᱟᱨᱣᱟᱜ ᱠᱟᱱᱟ, ᱦᱩᱫᱟᱹᱣᱟᱱ ᱦᱚᱲ ᱦᱚᱸ ᱡᱚᱛᱚ ᱵᱟᱠᱚ ᱡᱟᱨᱣᱟᱜ ᱠᱟᱱᱟ᱾ ᱵᱚᱞᱮ ᱢᱚᱱᱮ ᱢᱟ ᱮᱱᱛᱮᱫ ᱥᱚᱢᱟᱡᱽ ᱥᱩᱥᱟᱹᱨᱟᱹᱧ, ᱵᱚᱞᱮ ᱱᱚᱣᱟ ᱟᱹᱰᱤ ᱟᱸᱴ ᱜᱮ ᱢᱚᱱᱮ ᱢᱟ ᱢᱮᱱᱟᱜ᱾ ᱟᱫᱚ ᱛᱤᱱ ᱦᱟᱹᱵᱤᱡ ᱜᱮ ᱨᱮᱭᱮᱛ ᱦᱚᱸ ᱵᱟᱠᱚ ᱜᱚᱲᱚᱜᱼᱟ ᱟᱨ ᱵᱩᱡᱷᱟᱹᱣ ᱦᱚᱲ ᱦᱚᱸ ᱡᱚᱛᱚ ᱵᱟᱠᱚ ᱥᱮᱞᱮᱫᱚᱜᱼᱟ, ᱚᱱᱟ ᱜᱚᱲᱚ ᱵᱟᱠᱚ ᱮᱢᱟ, ᱩᱱ ᱦᱟᱹᱵᱤᱡ ᱫᱚ ᱮᱠᱞᱟ ᱵᱚᱞᱮ ᱢᱟᱹᱡᱷᱤ ᱢᱮᱱ ᱛᱮᱫᱚ ᱵᱟᱝ ᱦᱩᱭᱩᱜᱼᱟ᱾ ᱟᱨ ᱱᱚᱣᱟ ᱤᱭᱟᱹ ᱪᱮᱫ ᱠᱚ ᱢᱮᱛᱟᱜ ᱠᱟᱱᱟ, ᱟᱵᱚ ᱥᱚᱢᱟᱡᱽ ᱨᱮ ᱱᱚᱝᱠᱟᱱᱟᱜ ᱦᱚᱸ ᱧᱮᱞᱚᱜ ᱠᱟᱱᱟ, ᱵᱚᱞᱮ ᱵᱟᱝ ᱠᱚ ᱟᱛᱳ ᱜᱟᱶᱛᱟ ᱨᱮᱱ ᱨᱮᱭᱮᱛ ᱴᱷᱮᱱ ᱵᱟᱝ ᱪᱟᱞᱟᱜ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ, ᱪᱟᱞᱟᱜ ᱠᱟᱱ ᱜᱮᱭᱟ᱾ ᱢᱮᱱᱠᱷᱟᱱ ᱢᱟᱱ ᱥᱚᱱᱢᱟᱱ ᱚᱠᱟ ᱧᱟᱢᱚᱜ ᱡᱟᱹᱨᱩᱲ ᱠᱟᱱᱟ, ᱛᱤᱱ ᱨᱮᱦᱚᱸ ᱢᱟᱱ ᱥᱚᱱᱢᱟᱱ ᱵᱟᱠᱚ ᱮᱢ ᱠᱟᱱᱟ᱾ ᱟᱨ ᱚᱸᱰᱮ ᱦᱚᱸ ᱤᱧ ᱠᱟᱛᱷᱟ ᱪᱟᱨᱪᱟ ᱞᱮᱠᱟᱛᱮᱧ ᱵᱟᱰᱟᱭ ᱠᱮᱫᱟ ᱡᱮ ᱵᱚᱞᱮ ᱚᱸᱰᱮ ᱦᱚᱸ ᱚᱱᱠᱟ ᱵᱟᱹᱱᱩᱜᱼᱟ ᱡᱮ ᱢᱟᱹᱡᱷᱤ ᱦᱟᱲᱟᱢ ᱥᱮ ᱱᱟᱭᱠᱮ ᱦᱟᱲᱟᱢ ᱥᱮ ᱡᱚᱜᱽ ᱢᱟᱹᱡᱷᱤ ᱱᱩᱠᱩ ᱠᱚ ᱢᱟᱱ ᱥᱚᱱᱢᱟᱱ ᱠᱚ ᱮᱢᱟ ᱠᱚ ᱠᱟᱱᱟ᱾ ᱟᱫᱚ ᱱᱚᱜᱼᱚᱭ ᱱᱚᱣᱟ ᱟᱵᱚᱨᱮ ᱟᱹᱰᱤ ᱱᱚᱛᱮ ᱛᱨᱩᱴᱤ ᱢᱮᱱᱟᱜᱼᱟ᱾ ᱟᱫᱚ ᱱᱚᱣᱟ ᱠᱟᱨᱚᱱ ᱛᱮᱜᱮ ᱛᱮᱦᱮᱧ ᱟᱵᱚ ᱵᱟᱵᱚᱱ ᱥᱩᱢᱩᱝ ᱫᱟᱲᱮᱭᱟᱜ ᱠᱟᱱᱟ᱾ ᱮᱠᱟᱞ, ᱮᱠᱟᱞ᱾ ᱟᱨ ᱱᱤᱛᱚᱜ ᱱᱟᱦᱟᱜ ᱠᱟᱛᱷᱟ ᱟᱨᱦᱚᱸ ᱠᱩᱠᱞᱤ ᱱᱚᱣᱟ ᱠᱟᱱᱟ, ᱡᱟᱦᱟᱸ ᱫᱚ ᱱᱟᱦᱟᱜ ᱟᱹᱨᱤᱪᱟᱹᱞᱤ ᱥᱩᱥᱟᱹᱨ ᱥᱚᱢᱤᱛᱤ, ᱡᱟᱦᱟᱸ ᱫᱚ ᱱᱚᱰᱮ ᱢᱤᱫ ᱥᱚᱝᱜᱚᱴᱷᱚᱱ ᱠᱟᱱᱟ ᱱᱟᱦᱟᱜ, ᱚᱱᱟ ᱦᱚᱛᱮ ᱛᱮ ᱟᱭᱢᱟ ᱦᱚᱲ ᱚᱸᱰᱮ ᱠᱚ ᱡᱚᱲᱟᱜ ᱠᱟᱱᱟ ᱠᱚ, ᱠᱟᱱᱮᱠᱴᱚᱜ ᱠᱟᱱᱟ ᱠᱚ ᱟᱛᱳ ᱴᱚᱞᱟ ᱰᱤᱦᱟᱹᱛ ᱠᱷᱚᱡ ᱢᱟᱹᱡᱷᱤ ᱵᱟᱵᱟ ᱠᱚ᱾ ᱪᱮᱫ ᱱᱟᱦᱟᱜ ᱚᱱᱠᱟ ᱟᱹᱨᱤᱪᱟᱹᱞᱤᱭᱟᱜ ᱩᱭᱦᱟᱹᱨ ᱠᱟᱱ ᱛᱟᱭᱟ, ᱪᱮᱫ ᱩᱱᱤᱭᱟᱜ ᱩᱫᱽᱫᱮᱥ ᱪᱮᱫ ᱠᱟᱱ ᱛᱟᱭᱟ? ᱟᱹᱨᱤᱪᱟᱹᱞᱤᱭᱟᱜ ᱫᱚ ᱩᱫᱽᱫᱮᱥ ᱫᱚ ᱟᱹᱰᱤ ᱞᱟᱹᱴᱩ ᱛᱟᱦᱮᱸ ᱠᱟᱱ ᱛᱟᱭᱟ᱾ ᱵᱚᱞᱮ ᱛᱤᱱᱟᱹᱜ ᱫᱚ ᱟᱵᱚᱨᱮᱱ ᱦᱟᱯᱲᱟᱢ ᱠᱚ ᱮᱢ ᱦᱚᱴᱚ ᱠᱟᱣᱟᱫ ᱵᱚᱱ ᱪᱟᱞᱟᱣ ᱵᱟᱱᱟᱣ ᱞᱟᱹᱜᱤᱫ, ᱟᱫᱚ ᱯᱚᱨᱚᱢᱯᱚᱨᱟ ᱜᱟᱛ ᱢᱟᱢᱞᱟ ᱨᱮ ᱨᱩᱲᱤ ᱥᱟᱥᱚᱱ ᱵᱮᱵᱚᱥᱛᱷᱟ ᱟᱭᱢᱟ ᱠᱚ ᱮᱢ ᱦᱚᱴᱚ ᱠᱟᱣᱟᱫ ᱵᱚᱱᱟ᱾ ᱫᱷᱚᱨᱚᱢ ᱠᱚᱨᱚᱢ ᱚᱠᱟ ᱞᱮᱠᱟ ᱵᱚᱱ, ᱞᱮᱠ ᱱᱤᱭᱚᱢ ᱚᱠᱟ ᱞᱮᱠᱟ ᱵᱚᱱ ᱠᱟᱹᱢᱤᱭᱟ, ᱟᱭᱢᱟ ᱜᱮᱠᱚ ᱮᱢ ᱦᱚᱴᱚ ᱠᱟᱣᱟᱫ ᱵᱚᱱᱟ᱾ ᱚᱱᱟ ᱠᱚ ᱥᱩᱥᱟᱹᱨ ᱞᱟᱹᱜᱤᱫ, ᱚᱱᱟ ᱠᱚ ᱥᱩᱫᱷᱟᱹᱨ ᱞᱟᱹᱜᱤᱫ ᱟᱹᱨᱤᱪᱟᱹᱞᱤ ᱫᱚ ᱢᱤᱫᱴᱮᱱ ᱥᱚᱝᱜᱚᱴᱷᱚᱱᱮ ᱛᱮᱭᱟᱨ ᱞᱮᱫᱟ᱾ ᱟᱫᱚ ᱢᱮᱱᱠᱷᱟᱱ ᱟᱹᱰᱤ ᱡᱷᱟᱹᱞ ᱨᱮᱜᱮ ᱟᱹᱨᱤᱪᱟᱹᱞᱤ ᱛᱟᱦᱮᱸᱭᱮᱱᱟ, ᱵᱟᱭ ᱠᱟᱹᱢᱤ ᱦᱚᱨᱟ ᱫᱟᱲᱮᱭᱟᱫᱟ᱾ ᱵᱟᱭ ᱠᱟᱹᱢᱤ ᱦᱚᱨᱟ ᱫᱟᱲᱮᱭᱟᱫᱟ᱾ ᱟᱨ ᱱᱤᱛᱚᱜ ᱱᱟᱦᱟᱜ ᱡᱮᱞᱮᱠᱟ ᱯᱩᱱᱚᱨᱜᱚᱴᱷᱚᱱ ᱨᱮᱭᱟᱜ ᱰᱮᱴ ᱦᱚᱸ ᱛᱟᱹᱭ ᱪᱩᱠᱟᱹᱣ ᱠᱟᱱᱟ, ᱡᱟᱦᱟᱸ ᱫᱚ ᱨᱚᱲᱮᱱ ᱞᱮᱠᱟ 17 ᱢᱮ ᱫᱟᱨᱟᱭ ᱠᱟᱱ᱾ ᱟᱨ ᱪᱮᱫ ᱱᱟᱦᱟᱜ ᱱᱤᱛᱚᱜ ᱱᱤᱛᱟᱝᱟᱜ ᱩᱭᱦᱟᱹᱨ ᱪᱮᱫ ᱞᱮᱠᱟ ᱛᱟᱭ ᱩᱱᱤᱭᱟᱜ? ᱡᱟᱦᱟᱸ ᱢᱟ ᱩᱭᱦᱟᱹᱨ ᱛᱟᱦᱮᱸ ᱞᱮᱱ ᱛᱟᱭᱟ, ᱚᱱᱟ ᱠᱚ ᱵᱟᱭ ᱠᱚᱨᱟᱣ ᱫᱟᱲᱮᱭᱟᱫᱟ ᱥᱮ ᱵᱟᱭ ᱱᱟᱦᱟᱜ ᱮ ᱠᱟᱹᱢᱤ ᱯᱩᱨᱩᱱ ᱠᱟᱫᱟ, ᱢᱮᱱᱠᱷᱟᱱ ᱱᱤᱛᱚᱝᱟᱜ ᱪᱮᱫ ᱩᱭᱦᱟᱹᱨ ᱨᱮ ᱩᱱᱤ ᱟᱹᱜᱩ ᱠᱟᱜᱼᱟ? ᱩᱱᱤ ᱫᱚ ᱱᱤᱛᱚᱝ ᱫᱚ ᱵᱤᱞᱠᱩᱞ ᱱᱟᱣᱟ ᱰᱷᱟᱝ ᱛᱮ ᱩᱱᱤ ᱫᱚ ᱢᱤᱫᱴᱮᱱ ᱢᱟᱱᱮ ᱱᱤᱛᱚᱝ ᱵᱚᱞᱮ ᱠᱟᱹᱢᱤ ᱦᱩᱭᱩᱜ ᱛᱟᱭᱟ᱾ ᱮᱠᱫᱚᱢ ᱩᱱᱤ ᱫᱚ ᱯᱩᱨᱟᱹ ᱡᱳᱥ ᱠᱮ ᱥᱟᱛᱷ ᱟᱨ ᱛᱭᱟᱜᱽ ᱛᱚᱯᱚᱥᱭᱟ ᱨᱮᱭᱟᱜ ᱵᱷᱟᱵᱽᱱᱟ ᱩᱱᱤ ᱴᱷᱮᱱ ᱡᱟᱹᱨᱩᱲ ᱠᱟᱱᱟ᱾ ᱵᱚᱞᱮ ᱩᱱᱤ ᱱᱩᱱᱟᱹᱜ ᱮ ᱛᱭᱟᱜᱽ ᱢᱟ, ᱵᱚᱞᱮ ᱡᱮᱭᱥᱮ ᱟᱛᱳ ᱨᱮᱱ ᱦᱚᱲᱮ ᱧᱟᱯᱟᱢ ᱫᱟᱲᱮᱭᱟᱠᱚ, ᱟᱨ ᱩᱱᱠᱩ ᱧᱟᱯᱟᱢ ᱠᱟᱛᱮ ᱩᱱᱠᱩᱣᱟᱜ ᱨᱮᱸᱜᱮᱡ ᱛᱮᱛᱟᱝ ᱪᱮᱫ ᱠᱟᱱᱟ, ᱚᱱᱟ ᱠᱚ ᱥᱚᱢᱚᱥᱭᱟ ᱵᱟᱲᱟᱭ ᱠᱟᱛᱮ ᱩᱱᱠᱩᱣᱟᱜ ᱥᱚᱢᱟᱫᱷᱟᱱ ᱫᱟᱲᱮᱭᱟᱜᱼᱟ᱾ ᱱᱚᱣᱟ ᱠᱚ ᱢᱮᱱ ᱠᱟᱛᱮ ᱜᱮ ᱩᱱᱤ ᱫᱚ ᱵᱚᱞᱮ ᱪᱟᱞᱟᱜᱼᱟ᱾ ᱠᱤᱪᱷᱩ ᱫᱤᱱ ᱢᱟᱲᱟᱝ ᱠᱷᱚᱱ ᱱᱟᱦᱟᱜ ᱱᱚᱣᱟ ᱥᱟᱹᱨᱟᱹᱭᱟ ᱯᱨᱚᱠᱷᱚᱸᱰ ᱨᱮ ᱧᱮᱞᱚᱜ ᱠᱟᱱᱟ, ᱠᱤᱪᱷᱩ ᱠᱤᱪᱷᱩ ᱴᱚᱞᱟ ᱨᱮ ᱱᱟᱦᱟᱜ ᱱᱤᱛᱚᱜ ᱡᱟᱦᱟᱸ ᱫᱚ ᱢᱟᱹᱡᱷᱤ ᱛᱷᱟᱱ ᱨᱮ ᱥᱟᱯᱛᱟᱦᱤᱠ ᱵᱚᱸᱜᱟ ᱵᱩᱨᱩ ᱠᱚ ᱮᱛᱚᱦᱚᱵ ᱟᱠᱟᱫᱟ᱾ ᱱᱚᱣᱟ ᱱᱟᱦᱟᱜ ᱟᱹᱰᱤ ᱜᱟᱱ ᱦᱚᱲ ᱠᱚ ᱢᱮᱱᱮᱫᱼᱟ, ᱵᱟᱝ, ᱱᱚᱝᱠᱟ ᱫᱚ ᱵᱟᱞᱮ ᱧᱮᱞ ᱟᱠᱟᱫ ᱛᱟᱦᱮᱸᱫ, ᱱᱚᱣᱟ ᱱᱟᱣᱟ ᱡᱤᱱᱤᱥ ᱠᱚ ᱱᱚᱣᱟ ᱫᱚᱠᱚ ᱠᱟᱹᱢᱤ ᱠᱟᱱᱟ᱾ ᱟᱨ ᱠᱤᱪᱷᱩ ᱜᱟᱱ ᱡᱟᱭᱜᱟ ᱨᱮᱫᱚ ᱠᱚ ᱢᱮᱱᱟ, ᱵᱟᱝ, ᱱᱚᱣᱟ ᱫᱚ ᱱᱟᱯᱟᱭ ᱠᱟᱹᱢᱤ ᱠᱟᱱ ᱜᱮᱭᱟ᱾ ᱪᱮᱫ ᱞᱮᱠᱟ ᱱᱟᱦᱟᱜ ᱚᱱᱟ ᱧᱮᱞᱚᱜ ᱠᱟᱱᱟ ᱟᱯᱮ ᱯᱟᱦᱴᱟ ᱥᱮᱱ ᱠᱷᱚᱱ, ᱚᱱᱟ ᱡᱟᱦᱟᱸ ᱫᱚ ᱥᱚᱯᱛᱟᱦᱚ ᱨᱮᱠᱚ ᱵᱚᱸᱜᱟ ᱵᱩᱨᱩᱜ ᱠᱟᱱᱟ ᱠᱚ ᱢᱟᱹᱡᱷᱤ ᱛᱷᱟᱱ ᱨᱮ, ᱜᱚᱜᱚ, ᱵᱟᱵᱟ, ᱜᱤᱫᱟᱹᱨ ᱯᱤᱫᱟᱹᱨ ᱥᱟᱱᱟᱢ ᱢᱮᱥᱟ ᱠᱟᱛᱮ, ᱱᱚᱣᱟ ᱱᱟᱦᱟᱜ ᱪᱮᱫ ᱞᱮᱠᱟ ᱟᱯᱮ ᱥᱮᱱᱟᱜ ᱠᱷᱚᱱᱟᱜ? ᱪᱮᱫ ᱚᱱᱟ ᱵᱷᱟᱜᱮ ᱜᱮᱭᱟ ᱥᱮ ᱚᱱᱟ ᱠᱟᱹᱦᱤ ᱱᱟ ᱠᱟᱹᱦᱤ ᱜᱟᱞᱟᱛ ᱦᱩᱭᱩᱜ ᱠᱟᱱᱟ? ᱟᱞᱮ ᱥᱮᱫ ᱠᱷᱚᱡ ᱫᱚ ᱚᱱᱟ ᱟᱹᱰᱤ ᱵᱷᱟᱜᱮ ᱜᱮᱭᱟ᱾ ᱟᱨ ᱡᱮᱞᱮᱠᱟ ᱟᱢᱮᱢ ᱢᱮᱱ ᱠᱮᱫᱟ, ᱵᱚᱞᱮ ᱱᱚᱣᱟ ᱫᱚᱠᱚ ᱢᱮᱱᱫᱟ, ᱵᱚᱞᱮ ᱱᱚᱣᱟ ᱫᱚ ᱟᱞᱮ ᱫᱚ ᱛᱤᱥ ᱦᱚᱸ ᱵᱟᱞᱮ ᱧᱮᱞ ᱟᱠᱟᱫ ᱛᱟᱦᱮᱸᱱᱟ᱾ ᱥᱮ ᱱᱚᱣᱟ ᱫᱚ ᱠᱟᱹᱦᱤ ᱱᱚ ᱠᱟᱹᱦᱤ, ᱵᱚᱞᱮ ᱱᱚᱣᱟ ᱫᱚ ᱪᱮᱫ ᱠᱚ ᱢᱮᱛᱟᱜ ᱠᱟᱱᱟ, ᱮᱸᱰᱟᱜ ᱟᱠᱟᱱ ᱛᱟᱦᱮᱸᱫ ᱠᱚ᱾ ᱦᱮᱸ, ᱵᱚᱞᱮ ᱟᱵᱚᱨᱮᱱ ᱦᱟᱯᱲᱟᱢ ᱠᱚ ᱫᱚ ᱮᱠᱫᱚᱢ ᱱᱚᱣᱟ ᱠᱚ ᱵᱚᱞᱮ ᱠᱚᱨᱟᱣ ᱞᱟᱹᱜᱤᱫ ᱛᱮ ᱮᱠᱫᱚᱢ ᱡᱮᱢᱚᱱ ᱮᱦᱚᱵ ᱠᱷᱚᱡ ᱵᱚᱞᱮ ᱱᱚᱣᱟ ᱠᱚ ᱠᱚᱨᱟᱣ ᱞᱟᱹᱜᱤᱫ ᱠᱚ ᱟᱵᱚ ᱠᱚ ᱵᱮᱵᱚᱥᱛᱷᱟ ᱠᱚ ᱵᱮᱱᱟᱣ ᱦᱚᱴᱚ ᱟᱠᱟᱫ ᱠᱚᱣᱟ᱾ ᱢᱮᱱᱠᱷᱟᱡ ᱛᱮᱦᱮᱧ ᱦᱚᱲ ᱟᱵᱚ ᱮᱸᱰᱟᱜ ᱟᱠᱟᱱᱟ ᱵᱚᱱ᱾ ᱟᱫᱚ ᱮᱲᱮ, ᱢᱟᱱᱮ, ᱦᱮᱸ, ᱮᱸᱰᱟᱜ ᱢᱟᱱᱮ ᱟᱵᱚ ᱵᱚᱱ ᱵᱷᱚᱴᱠᱟᱣ ᱠᱟᱱᱟ᱾ ᱵᱷᱚᱴᱠᱟᱣ᱾ ᱟᱫᱚ ᱚᱱᱠᱟᱱ ᱠᱚ ᱦᱚᱲ ᱜᱮᱠᱚ ᱨᱚᱲᱮᱫ ᱛᱟᱵᱚᱱᱟ, ᱵᱚᱞᱮ ᱱᱚᱣᱟ ᱠᱚᱫᱚ ᱟᱞᱮ ᱫᱚ ᱵᱟᱞᱮ ᱧᱮᱞ ᱟᱠᱟᱫ ᱛᱟᱦᱮᱸᱫ᱾ ᱟᱫᱚ ᱱᱤᱛᱚᱜ ᱥᱚᱢᱚᱭ ᱠᱮ ᱚᱱᱩᱥᱟᱨ, ᱡᱩᱜᱽ ᱠᱮ ᱚᱱᱩᱥᱟᱨ ᱟᱵᱚ ᱫᱚ ᱡᱩᱢᱤᱫᱚᱜ ᱞᱟᱹᱜᱤᱫ ᱫᱚ ᱚᱱᱟ ᱵᱚᱞᱮ ᱢᱟᱹᱡᱷᱤ ᱛᱷᱟᱱ ᱨᱮ ᱥᱟᱯᱛᱟᱦᱤᱠ ᱵᱚᱸᱜᱟ ᱵᱩᱨᱩ ᱟᱹᱰᱤ ᱡᱟᱹᱨᱩᱲ᱾ ᱚᱱᱟᱛᱮ ᱚᱱᱟ ᱫᱚ ᱟᱹᱰᱤ, ᱱᱚᱣᱟ ᱟᱹᱨᱤᱪᱟᱹᱞᱤ ᱫᱚ ᱟᱹᱰᱤ ᱟᱸᱴ ᱜᱮ ᱚᱱᱟ ᱫᱚ ᱥᱟᱹᱦᱤ ᱠᱟᱛᱷᱟᱭ ᱢᱮᱛᱟᱜ ᱠᱟᱱᱟ᱾ ᱟᱨ ᱵᱚᱞᱮ ᱟᱹᱨᱤᱪᱟᱹᱞᱤ ᱦᱚᱸᱭ ᱢᱮᱱᱟ ᱵᱚᱞᱮ ᱱᱚᱝᱠᱟ ᱠᱟᱹᱢᱤ ᱦᱩᱭᱩᱜ᱾ ᱪᱚᱞᱚ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱟᱨ ᱟᱵᱚ ᱡᱟᱦᱟᱸᱭ ᱥᱟᱞᱟᱜ ᱵᱚᱱ ᱜᱟᱞᱢᱟᱨᱟᱜ ᱠᱟᱱ ᱛᱟᱦᱮᱸᱫ, ᱱᱩᱭ ᱫᱚ ᱠᱟᱱ ᱛᱟᱵᱚᱱᱟ ᱯᱩᱨᱵ ᱢᱟᱹᱡᱷᱤ ᱵᱟᱵᱟ, ᱱᱚᱣᱟ ᱥᱟᱹᱨᱟᱹᱭᱟ ᱯᱨᱚᱠᱷᱚᱸᱰ ᱟᱹᱨᱤᱪᱟᱹᱞᱤ ᱥᱩᱥᱟᱹᱨ ᱥᱚᱢᱤᱛᱤ ᱨᱮᱱ ᱯᱩᱨᱵ ᱢᱟᱹᱡᱷᱤ ᱵᱟᱵᱟ ᱵᱟᱵᱩᱞᱟᱞ ᱴᱩᱰᱩᱭ ᱛᱟᱦᱮᱸ ᱠᱟᱱ ᱛᱟᱵᱚᱱᱟ᱾ ᱟᱨ ᱱᱩᱭ ᱥᱟᱞᱟᱜ ᱵᱚᱱ ᱜᱟᱞᱢᱟᱨᱟᱣ ᱠᱮᱫᱟ, ᱟᱹᱰᱤ ᱱᱟᱯᱟᱭ᱾ ᱟᱨ ᱫᱮᱞᱟ ᱚᱱᱟ ᱠᱚ ᱤᱫᱤ ᱠᱟᱛᱮ ᱢᱩᱪᱟᱹᱫ ᱨᱮ ᱟᱞᱮ ᱯᱟᱦᱴᱟ ᱥᱮᱱ ᱠᱷᱚᱱ ᱥᱟᱹᱜᱩᱱ ᱡᱚᱦᱟᱨ ᱢᱮᱱᱟᱜᱼᱟ᱾ ᱥᱟᱹᱜᱩᱱ ᱡᱚᱦᱟᱨ᱾